ᱪᱮᱫ ᱞᱮᱠᱟ ᱡᱟᱹᱯᱤᱫ ᱠᱟᱜᱼᱟᱭ᱾ ᱩᱭ᱾ ᱵᱟᱥ ᱥᱮᱴᱮᱨ ᱮᱱᱟ᱾ ᱱᱚᱣᱟ ᱠᱚ ᱵᱟᱹᱲᱤᱡ ᱠᱟᱱᱟ᱾ ᱵᱟᱹᱦᱩ ᱜᱮ ᱦᱟᱸᱜ ᱯᱟᱨᱢᱤᱥᱚᱱ ᱮ ᱦᱟᱛᱟᱣ ᱟᱠᱟᱫᱼᱟ ᱱᱚᱣᱟ ᱵᱟᱹᱫᱽ ᱨᱮ ᱟᱲᱟᱜ ᱥᱤᱫ ᱵᱟᱠᱷᱨᱟ ᱫᱚ, ᱤᱧ ᱫᱚ ᱵᱟᱹᱧ ᱵᱟᱲᱟᱭᱟ ᱦᱟᱸᱜ᱾ ᱛᱚ ᱦᱟᱭ ᱜᱟᱛᱮ ᱠᱚ, ᱥᱟᱱᱟᱢ ᱠᱚᱜᱮ ᱡᱚᱦᱟᱨ ᱜᱮ᱾ ᱛᱚ ᱪᱮᱫ ᱞᱮᱠᱟ ᱢᱮᱱᱟᱜ ᱯᱮᱭᱟ? ᱛᱚ ᱟᱥᱟᱭᱟᱹᱧ ᱱᱟᱯᱟᱭ ᱜᱮ ᱯᱟᱞᱮ ᱢᱮᱱᱟᱜ ᱯᱮᱭᱟ, ᱟᱨ ᱤᱧ ᱦᱚᱸ ᱯᱩᱨᱟᱹ ᱱᱟᱯᱟᱭ ᱨᱮᱜᱮ ᱢᱤᱱᱟᱹᱧᱟ᱾ ᱟᱨ ᱟᱹᱰᱤ ᱫᱤᱱ ᱠᱷᱚᱱᱟᱜ ᱵᱷᱤᱰᱤᱭᱳ ᱠᱚ ᱵᱟᱝ ᱵᱮᱱᱟᱣ ᱵᱟᱲᱟ ᱦᱩᱭ ᱠᱟᱱᱟ, ᱛᱚ ᱠᱚᱢ ᱥᱮ ᱠᱚᱢ ᱦᱩᱭᱮᱱᱟ ᱦᱟᱱᱟ ᱟᱞᱮᱭᱟᱜ ᱥᱯᱳᱨᱴ ᱯᱨᱳᱜᱨᱟᱢ ᱠᱚ ᱦᱩᱭᱮᱱ ᱫᱚ, ᱤᱱᱟᱹ ᱯᱚᱨᱮ ᱠᱷᱚᱱᱟᱜ ᱫᱚ ᱵᱷᱤᱰᱤᱭᱳ ᱠᱚᱜᱮ ᱵᱟᱝ ᱵᱮᱱᱟᱣ ᱵᱟᱲᱟ ᱦᱩᱭ ᱠᱟᱱᱟ᱾ ᱟᱨ ᱟᱹᱰᱤ ᱫᱤᱱ ᱯᱚᱨᱮ ᱵᱷᱤᱰᱤᱭᱳ ᱵᱮᱱᱟᱣᱮᱫ ᱟᱹᱧ ᱥᱮ, ᱛᱚ ᱦᱤᱲᱤᱧ ᱦᱤᱲᱤᱧ ᱢᱟᱱᱮ ᱵᱷᱤᱰᱤᱭᱳ ᱠᱚ ᱵᱟᱝ ᱵᱮᱱᱟᱣ ᱥᱟᱱᱟᱧ ᱠᱟᱱ ᱛᱟᱦᱮᱱᱟ᱾ ᱛᱚ ᱟᱹᱰᱤ ᱫᱤᱱ ᱠᱷᱚᱱᱟᱜ ᱵᱷᱤᱰᱤᱭᱳ ᱵᱟᱝ ᱵᱮᱱᱟᱣ ᱠᱟᱱᱟ ᱥᱮ, ᱛᱚ ᱚᱱᱟ ᱠᱷᱟᱹᱛᱤᱨ ᱵᱷᱤᱰᱤᱭᱳ ᱠᱚ ᱵᱟᱝ ᱵᱮᱱᱟᱣ ᱥᱟᱱᱟᱧ ᱠᱟᱱ ᱛᱟᱦᱮᱱᱟ ᱟᱨ ᱵᱟᱹᱧ ᱵᱮᱱᱟᱣᱮᱫ ᱛᱟᱦᱮᱱᱟ᱾ ᱟᱫᱚ ᱛᱮᱦᱮᱧ ᱴᱟᱴᱠᱟ ᱜᱤᱧ ᱢᱚᱱᱮᱭᱮᱫ ᱠᱟᱱ ᱟᱹᱰᱤ ᱫᱤᱱ ᱠᱷᱚᱱᱟᱜ ᱵᱷᱤᱰᱤᱭᱳ ᱵᱟᱹᱧ ᱵᱮᱱᱟᱣ ᱠᱟᱜᱼᱟ, ᱛᱚ ᱪᱚᱞᱚ ᱛᱮᱦᱮᱧ ᱵᱷᱤᱰᱤᱭᱳ ᱵᱮᱱᱟᱣ ᱠᱟᱜ ᱦᱩᱭᱩᱜᱼᱟ ᱢᱤᱫᱴᱟᱝ ᱵᱞᱚᱜᱽᱥ᱾ ᱟᱨ ᱱᱤᱛᱚᱜ ᱥᱮᱛᱟᱜ ᱵᱮᱲᱟ ᱨᱮᱱᱟᱜ ᱚᱠᱛᱚ ᱠᱟᱱᱟ, ᱟᱨ ᱱᱤᱛᱚᱜ ᱚᱠᱛᱚ ᱦᱩᱭᱩᱜ ᱠᱟᱱᱟ ᱥᱮᱛᱟᱜ ᱨᱮᱱᱟᱜ 8:30 ᱵᱟᱡᱮ ᱜᱟᱱ ᱦᱩᱭᱩᱜ ᱠᱟᱱᱟ᱾ ᱟᱨ ᱫᱟᱹᱛᱟᱹᱱᱤ ᱯᱷᱨᱮᱥ ᱵᱟᱲᱟ ᱠᱚᱫᱚ ᱱᱤᱛᱚᱜ ᱜᱮ ᱦᱩᱭ ᱠᱟᱱᱟ᱾ ᱟᱨ ᱱᱤᱛᱚᱜ ᱱᱟᱥᱛᱟ ᱦᱩᱭᱩᱜ ᱞᱟᱹᱜᱤᱫ ᱱᱟᱦᱟᱜ, ᱠᱷᱟᱹᱡᱟᱹᱲᱤ ᱡᱚᱢ ᱦᱩᱭᱩᱜ ᱞᱟᱹᱜᱤᱫ᱾ ᱱᱚᱛᱮ ᱨᱮ ᱵᱟᱹᱦᱩᱭ ᱟᱹᱜᱩ ᱟᱠᱟᱫ ᱛᱟᱹᱞᱤᱧᱟ ᱠᱷᱟᱹᱡᱟᱹᱲᱤ ᱱᱟᱥᱛᱟ᱾ ᱩᱛᱩ ᱫᱚ ᱪᱮᱫ ᱩᱛᱩ ᱥᱟᱞᱟᱜ ᱮᱢ ᱥᱤᱯᱤ ᱠᱮᱜᱼᱟ? ᱟᱹᱞᱩ, ᱵᱮᱸᱜᱟᱲ, ᱥᱟᱹᱭ᱾ ᱟᱹᱞᱩ, ᱵᱮᱸᱜᱟᱲ, ᱥᱟᱹᱭ᱾ ᱥᱟᱹᱭ᱾ ᱟᱨ ᱴᱷᱤᱠ ᱜᱮᱭᱟ, ᱡᱚᱢ ᱦᱩᱭ ᱞᱮᱱ ᱜᱮ ᱛᱚᱵᱮ᱾ ᱱᱤᱛᱚᱜ ᱠᱷᱟᱹᱡᱟᱹᱲᱤ ᱡᱚᱢ ᱦᱩᱭᱩᱜᱼᱟ, ᱟᱨ ᱱᱤᱛᱚᱜ ᱠᱷᱟᱹᱡᱟᱹᱲᱤ ᱡᱚᱢ ᱠᱟᱛᱮ ᱢᱤᱫ ᱥᱮᱫ ᱪᱟᱞᱟᱣ ᱦᱩᱭᱩᱜ ᱞᱟᱹᱜᱤᱫ ᱦᱟᱸᱜ᱾ ᱟᱨ ᱚᱱᱟ ᱫᱚ ᱯᱚᱨᱮ ᱛᱤᱧ ᱞᱟᱹᱭ ᱟᱯᱮᱭᱟ ᱚᱠᱟ ᱛᱮᱞᱤᱧ ᱪᱟᱞᱟᱜ ᱞᱟᱹᱜᱤᱫ᱾ ᱛᱚ ᱴᱷᱤᱠ ᱜᱮᱭᱟ, ᱱᱟᱥᱛᱟ ᱦᱩᱭ ᱞᱮᱱ ᱜᱮ ᱱᱤᱛᱚᱜ᱾ ᱟᱨ ᱱᱚᱜᱼᱚᱭ ᱦᱚᱸ ᱱᱚᱛᱮ ᱨᱮ ᱢᱮᱱᱟᱭᱟ᱾ ᱟᱢ ᱫᱚ ᱪᱮᱫ ᱠᱚᱢ ᱪᱤᱠᱟᱹ ᱵᱟᱲᱟᱭᱟ? ᱵᱮᱴᱟ ᱚᱠᱟᱭᱮᱱᱟ? ᱵᱮᱴᱟ ᱟᱹᱜᱩᱭ ᱢᱮ᱾ ᱵᱮᱴᱟ ᱟᱹᱰᱤ ᱫᱤᱱ ᱠᱷᱚᱱᱟᱜ ᱵᱮᱴᱟ ᱦᱚᱸ ᱟᱹᱣᱨᱤ ᱯᱮ ᱧᱮᱞᱮᱭᱟ, ᱛᱤᱱᱟᱹᱜ ᱢᱟᱨᱟᱝ ᱮᱱᱟᱭ ᱢᱮᱱᱛᱮ᱾ ᱫᱮᱠᱷᱟᱣ ᱟᱯᱮ ᱠᱟᱹᱱᱟᱹᱧ ᱦᱟᱸᱜ᱾ ᱡᱟᱹᱯᱤᱫ ᱟᱠᱟᱫ ᱟᱭ ᱦᱟᱸᱜ, ᱟᱫᱚ ᱡᱟᱹᱯᱤᱫ ᱨᱮᱜᱮ ᱧᱮᱞᱮ ᱯᱮ᱾ ᱛᱤᱱᱟᱹᱜ ᱢᱟᱨᱟᱝ ᱮᱱᱟᱭ, ᱦᱩᱭᱱᱟ ᱠᱚᱢ ᱥᱮ ᱠᱚᱢ ᱟᱹᱰᱤ ᱫᱤᱱ ᱠᱷᱚᱱᱟᱜ ᱵᱟᱯᱮ ᱧᱮᱞ ᱟᱠᱟᱫᱮᱭᱟ᱾ ᱟᱨ ᱫᱮᱠᱷᱟᱣ ᱟᱯᱮ ᱠᱟᱹᱱᱟᱹᱧ ᱦᱟᱸᱜ ᱛᱤᱱᱟᱹᱜ ᱢᱟᱨᱟᱝ ᱠᱟᱱᱟᱭ᱾ ᱟᱹᱜᱩᱭ ᱢᱮ ᱫᱚ᱾ ᱦᱮᱸ? ᱟᱠᱚ ᱫᱚ ᱥᱮᱬᱟ ᱠᱚ ᱧᱮᱞᱮ, ᱟᱞᱮ ᱫᱚ ᱤᱱᱠᱟᱹ ᱜᱮᱞᱮ ᱧᱮᱞᱮ ᱠᱟᱱᱟ᱾ ᱡᱟᱹᱯᱤᱫ ᱠᱟᱜᱼᱟᱭ, ᱩᱱᱤ ᱫᱚ ᱡᱟᱹᱯᱤᱫ ᱠᱟᱜᱼᱟᱭ᱾ ᱡᱟᱹᱯᱤᱫ ᱨᱮᱜᱮ ᱧᱮᱞᱮ ᱯᱮ ᱵᱮᱴᱟ᱾ ᱩᱭ᱾ ᱱᱚᱛᱮ ᱦᱟᱭ ᱢᱮ᱾ ᱮ ᱵᱮᱴᱟ, ᱡᱟᱹᱯᱤᱫ ᱠᱟᱜᱼᱟᱭ, ᱩᱱᱤ ᱫᱚ ᱡᱟᱹᱯᱤᱫ ᱠᱟᱜᱼᱟᱭ᱾ ᱪᱮᱫ ᱞᱮᱠᱟ ᱡᱟᱹᱯᱤᱫ ᱠᱟᱜᱼᱟᱭ᱾ ᱩᱭ᱾ ᱮ ᱵᱮᱴᱟ᱾ ᱩᱭ᱾ ᱵᱮᱴᱟ ᱨᱮ᱾ ᱯᱩᱨᱟᱹ ᱥᱟᱹᱨᱫᱤ ᱡᱟᱹᱯᱤᱫ ᱨᱮ ᱢᱮᱱᱟᱭᱟ ᱱᱤᱛᱚᱜ ᱫᱚ, ᱵᱟᱵᱚᱱ ᱰᱤᱥᱴᱟᱵᱮᱭᱟ᱾ ᱛᱚ ᱵᱮᱨᱮᱫ ᱜᱮ ᱦᱟᱸᱜ ᱡᱟᱦᱟᱸ ᱛᱤᱨᱮ ᱵᱟᱝ ᱡᱟᱦᱟᱸ ᱛᱤᱨᱮᱜᱮ᱾ ᱛᱚ ᱩᱱ ᱥᱚᱢᱚᱭ ᱟᱨᱚ ᱨᱚᱲ ᱢᱟ ᱵᱟᱭ ᱨᱚᱲ ᱫᱟᱲᱮᱭᱟᱜ ᱠᱟᱱᱟ, ᱪᱮᱨᱮᱡᱚᱜ ᱠᱟᱱᱟᱭ᱾ ᱧᱮᱧᱮᱞ ᱴᱷᱤᱠ ᱠᱟᱱᱟᱭ ᱱᱮᱛᱟᱨ ᱫᱚ, ᱦᱩᱭᱱᱟᱭ ᱥᱮ 2 ᱪᱟᱸᱫᱚ ᱯᱟᱨᱚᱢ ᱮᱱᱟᱭ᱾ ᱟᱫᱚ ᱧᱮᱞ ᱴᱷᱤᱠ ᱠᱟᱱᱟᱭ, ᱦᱚᱲᱮ ᱧᱮᱞᱮᱫ ᱠᱷᱟᱱ ᱜᱮ ᱞᱟᱸᱫᱟ ᱵᱟᱲᱟᱭᱟ᱾ ᱯᱚᱨᱮ ᱛᱮ ᱦᱟᱸᱜ ᱤᱧ ᱫᱮᱠᱷᱟᱣ ᱟᱯᱮᱭᱟ᱾ A few moments later. ᱟᱢ ᱫᱚ ᱪᱮᱫ ᱡᱟᱹᱯᱤᱫ ᱛᱟᱢ ᱦᱮᱸ? ᱤ ᱞᱟᱸᱫᱟᱭ᱾ ᱪᱮᱫ ᱡᱟᱹᱯᱤᱫ ᱛᱟᱢ? ᱪᱮᱫ ᱡᱟᱹᱯᱤᱫ ᱛᱟᱢ? ᱟᱢ ᱫᱚ ᱪᱷᱚᱝ ᱜᱮ ᱵᱮᱨᱮᱫ ᱮᱱ ᱫᱚ᱾ ᱪᱮᱫ ᱡᱟᱹᱯᱤᱫ ᱛᱟᱢ ᱵᱮᱴᱟ? ᱯᱩᱪᱤ ᱪᱟᱹᱯᱤᱫ, ᱯᱩᱪᱤ ᱪᱟᱹᱯᱤᱫ᱾ ᱯᱩᱪᱤ ᱞᱮᱠᱟ ᱡᱟᱹᱯᱤᱫ ᱟᱢ, ᱪᱷᱚᱝᱜᱮ ᱪᱷᱚᱝᱜᱮ ᱵᱮᱨᱮᱫ ᱠᱟᱱᱟᱢ᱾ ᱵᱟ ᱪᱟᱹᱯᱤᱫ ᱵᱟᱜᱟ᱾ ᱟᱢ ᱜᱮᱢ ᱵᱮᱨᱮᱫ ᱠᱤᱫᱤᱧ ᱛᱮ ᱩᱵ ᱠᱮᱫ ᱫᱚᱢ᱾ ᱪᱮᱫ ᱡᱟᱹᱯᱤᱫ ᱛᱟᱢ ᱞᱟᱹᱭ ᱢᱮᱥᱮ? ᱳᱭ᱾ ᱟᱱᱮ, ᱟᱱᱮ, ᱯᱷᱟᱸᱫᱟ ᱜᱟᱹᱰᱤ ᱠᱮᱫᱟ᱾ ᱮᱭ, ᱳᱭ᱾ ᱥᱚᱸᱜᱮ ᱵᱮᱨᱮᱫ ᱜᱚᱫ ᱱᱟᱭ, ᱱᱤᱛᱚᱜ ᱜᱮ ᱡᱟᱹᱯᱤᱫ ᱞᱮᱫ ᱛᱟᱦᱮᱱᱟᱭ ᱟᱨ ᱵᱟᱭ ᱵᱮᱨᱮᱫ ᱠᱚᱜ ᱜᱮᱭᱟ ᱦᱩᱱᱟᱹᱝ, ᱤᱧ ᱡᱳᱨ ᱛᱤᱧ ᱠᱷᱩᱜ ᱜᱚᱫ ᱠᱟᱱᱟ, ᱪᱚᱢᱠᱟᱣ ᱵᱮᱨᱮᱫ ᱮᱱᱟᱭ᱾ ᱥᱟᱹᱨᱫᱤ ᱡᱟᱹᱯᱤᱫ ᱞᱮᱫ ᱛᱟᱦᱮᱱᱟ, ᱟᱫᱚ ᱵᱟᱹᱧ ᱴᱷᱤᱠᱟᱹ ᱞᱮᱫᱼᱟ ᱡᱟᱹᱯᱤᱫ ᱠᱟᱜ ᱢᱮᱱᱛᱮ, ᱠᱷᱩᱜ ᱜᱚᱫ ᱠᱟᱜ ᱱᱟᱹᱧ, ᱵᱮᱨᱮᱫ ᱮᱱᱟᱭ, ᱪᱚᱢᱠᱟᱣ ᱮᱱᱟᱭ᱾ ᱟᱭᱳ ᱫᱚ ᱱᱚᱛᱮ ᱨᱮ ᱢᱮᱱᱟᱭᱟ᱾ ᱪᱮᱫ ᱪᱤᱠᱟᱹᱭᱮᱫ ᱟᱢ ᱭᱳ ᱟᱢ ᱫᱚ? ᱱᱚᱣᱟ ᱥᱟᱨᱤᱧ ᱵᱮᱱᱟᱣ ᱞᱟᱹᱜᱤᱫ᱾ ᱥᱟᱨ ᱫᱚᱢ ᱪᱤᱠᱟᱹᱭ ᱞᱟᱹᱜᱤᱫ ᱚᱱᱟ ᱫᱚ? ᱥᱟᱨ ᱫᱚ ᱪᱤᱠᱟᱹ ᱦᱟᱸᱜ ᱫᱤᱫᱤ ᱫᱚᱨᱠᱟᱨᱟᱜᱼᱟᱭ ᱱᱟᱦᱟᱜ᱾ ᱚ, ᱚᱸᱰᱮ ᱠᱤᱱ ᱫᱚᱨᱠᱟᱨᱟᱜ ᱞᱟᱹᱜᱤᱫ᱾ ᱟᱭᱳ ᱛᱟᱹᱠᱤᱱ ᱫᱚ ᱛᱮᱦᱮᱧ ᱫᱚᱠᱤᱱ ᱪᱟᱞᱟᱜ ᱞᱟᱹᱜᱤᱫ ᱟᱹᱠᱤᱱ ᱟᱹᱰᱤ ᱥᱟᱺᱜᱤᱧ ᱫᱤᱥᱚᱢ᱾ ᱚᱠᱟ ᱵᱤᱱ ᱪᱟᱞᱟᱜ ᱞᱟᱹᱜᱤᱫ? ᱟᱝᱜᱩᱞ᱾ ᱟᱝᱜᱩᱞ ᱵᱟᱡᱟᱨ᱾ ᱩᱲᱤᱥᱥᱟ ᱫᱤᱥᱚᱢ ᱠᱤᱱ ᱪᱟᱞᱟᱜ ᱞᱟᱹᱜᱤᱫ᱾ ᱛᱚ ᱟᱭᱳ ᱛᱟᱹᱠᱤᱱ ᱫᱚ ᱛᱮᱦᱮᱧ ᱠᱤᱱ ᱪᱟᱞᱟᱜ ᱞᱟᱹᱜᱤᱫ ᱩᱲᱤᱥᱥᱟ ᱫᱤᱥᱚᱢ, ᱦᱟᱸᱰᱮ ᱫᱤᱫᱤ ᱛᱟᱹᱠᱤᱱ ᱴᱷᱮᱡ, ᱛᱮᱧᱟᱝ ᱛᱟᱹᱠᱤᱱ ᱴᱷᱮᱡ᱾ ᱟᱨ ᱫᱷᱤᱱᱟᱹᱝ ᱠᱤᱱ ᱪᱟᱞᱟᱜᱼᱟ ᱦᱟᱸᱜ᱾ ᱛᱮᱦᱮᱧ ᱫᱚ ᱢᱤᱫ ᱧᱤᱫᱟᱹ ᱦᱟᱸᱜ ᱜᱟᱹᱰᱤ ᱨᱮᱠᱤᱱ ᱫᱮᱡ ᱠᱚᱜᱼᱟ ᱠᱤᱱ ᱟᱨ ᱜᱟᱯᱟ ᱥᱮᱛᱟᱜ ᱮᱱᱟ ᱠᱤᱱ ᱥᱮᱴᱮᱨᱚᱜᱼᱟ ᱠᱤᱱ᱾ ᱵᱟᱥ ᱛᱮᱠᱤᱱ ᱪᱟᱞᱟᱜ ᱠᱟᱱᱟ, ᱴᱨᱮᱱ ᱛᱮᱫᱚ ᱵᱟᱝᱟ ᱦᱟᱸᱜ᱾ ᱟᱨ ᱫᱷᱤᱱᱟᱹᱝ ᱦᱟᱸᱜ ᱫᱮᱡ ᱦᱚᱴᱚ ᱠᱟᱹᱠᱤᱱᱟᱞᱤᱧ ᱦᱟᱸᱜ, ᱛᱤᱨᱮᱠᱤᱱ ᱪᱟᱞᱟᱜᱼᱟ ᱠᱤᱱ ᱦᱟᱸᱜ᱾ ᱟᱨ ᱱᱚᱛᱮ ᱨᱮ ᱱᱩᱭ ᱫᱚ ᱩᱛᱩᱭ ᱪᱚᱸᱫᱟ ᱡᱚᱝ ᱠᱟᱱᱟ᱾ ᱪᱮᱫ ᱪᱚᱝ, ᱪᱮᱫ ᱮᱢ ᱪᱚᱸᱫᱟᱭᱮᱜᱼᱟ? ᱵᱤᱞᱟᱹᱛᱤ ᱪᱟᱴᱱᱤ ᱵᱮᱱᱟᱣ ᱡᱚᱝ ᱠᱟᱱᱟ ᱱᱚᱛᱮ ᱨᱮ᱾ ᱱᱩᱭ ᱫᱚ ᱵᱟᱭ ᱡᱚᱢᱮᱫ ᱛᱟᱞᱮᱭᱟ ᱥᱮ ᱟᱹᱰᱤ, ᱪᱮᱫ ᱠᱚ ᱵᱟᱢ ᱡᱚᱢᱮᱜᱼᱟ? ᱵᱮᱸᱜᱟᱲ᱾ ᱵᱮᱸᱜᱟᱲ ᱠᱚ, ᱠᱚᱸᱦᱰᱟ ᱠᱚ, ᱪᱮᱫ ᱠᱚᱪᱚᱝ ᱟᱹᱰᱤ ᱜᱟᱱ ᱵᱟᱭ ᱡᱚᱢᱮᱜᱼᱟ᱾ ᱟᱫᱚ ᱚᱱᱟ ᱠᱷᱟᱹᱛᱤᱨ ᱱᱩᱭ ᱫᱚ ᱵᱷᱤᱱᱟᱹ ᱛᱮ ᱩᱛᱩ ᱡᱚᱝ ᱠᱟᱱᱟ᱾ ᱫᱮᱞᱟ, ᱚᱠᱟᱭᱮᱱᱟᱢ? ᱛᱚ ᱱᱤᱛᱚᱜ ᱪᱟᱞᱟᱣ ᱦᱩᱭᱩᱜ ᱠᱟᱱᱟ ᱟᱲᱟᱜ ᱥᱤᱫ, ᱢᱩᱡ ᱟᱲᱟᱜ᱾ ᱢᱩᱡ ᱟᱲᱟᱜ ᱠᱚ, ᱠᱮᱥᱟᱨᱤ ᱟᱲᱟᱜ ᱠᱚ ᱪᱮᱫ ᱠᱚ ᱧᱟᱢᱚᱜᱼᱟ, ᱚᱱᱟ ᱠᱚ ᱥᱤᱫ ᱦᱩᱭᱩᱜᱼᱟ᱾ ᱠᱮᱥᱟᱨᱤ ᱟᱲᱟᱜ ᱫᱚ ᱵᱟᱠᱷᱟᱱ ᱤᱧ ᱵᱟᱹᱧ ᱪᱟᱞᱟᱜ ᱠᱟᱱᱟ᱾ ᱠᱮᱥᱟᱨᱤ ᱟᱲᱟᱜ ᱦᱚᱸ ᱞᱟᱹᱭ ᱠᱟᱜ᱾ ᱡᱷᱚᱞᱟᱧ ᱟᱹᱜᱩᱭᱮᱫᱼᱟ᱾ ᱦᱚᱸ ᱛᱚ ᱫᱮᱞᱟ, ᱚᱱᱟ ᱜᱷᱮᱸᱴ ᱨᱮᱜᱮ ᱞᱟᱝ ᱤᱭᱟᱹ᱾ ᱛᱚ ᱟᱲᱟᱜ ᱥᱤᱫ ᱱᱤᱛᱚᱜ ᱞᱤᱧ ᱪᱟᱞᱟᱜ ᱠᱟᱱᱟ ᱦᱟᱸᱜ᱾ ᱛᱚ ᱫᱤᱫᱤ ᱛᱤᱠᱤᱱ, ᱟᱭᱳ ᱛᱤᱠᱤᱱ ᱫᱤᱫᱤ ᱴᱷᱮᱡ ᱠᱤᱱ ᱪᱟᱞᱟᱜ ᱠᱟᱱᱟ ᱥᱮ, ᱟᱫᱚ ᱫᱤᱫᱤ ᱞᱟᱹᱭ ᱠᱟᱜᱼᱟᱭ ᱟᱲᱟᱜ ᱠᱚ ᱥᱤᱫ ᱜᱚᱫ ᱠᱟᱜ ᱯᱮ, ᱢᱩᱡ ᱟᱲᱟᱜ, ᱠᱮᱥᱟᱨᱤ ᱟᱲᱟᱜ ᱡᱩᱫᱤ ᱢᱮᱱᱟᱜ ᱠᱷᱟᱱ᱾ ᱠᱮᱥᱟᱨᱤ ᱟᱲᱟᱜ ᱢᱟ ᱱᱤᱛᱚᱜ ᱢᱟ ᱦᱟᱲᱟᱢ ᱜᱚᱫ ᱟᱠᱟᱱᱟ ᱦᱟᱸᱜ, ᱟᱫᱚ ᱚᱱᱟᱜᱮ ᱵᱟᱪᱷᱟᱣ ᱵᱟᱪᱷᱟᱣ ᱠᱟᱛᱮᱫ ᱪᱮᱛᱟᱱ ᱪᱮᱛᱟᱱ ᱴᱮᱸᱜᱚᱡ ᱦᱩᱭᱩᱜᱼᱟ᱾ ᱟᱨ ᱢᱩᱡ ᱟᱲᱟᱜ ᱠᱚ ᱡᱩᱫᱤ ᱧᱟᱢᱚᱜ ᱠᱷᱟᱱ ᱢᱩᱡ ᱟᱲᱟᱜ ᱠᱚᱞᱤᱧ ᱥᱤᱫ ᱛᱚᱨᱟᱭᱟ ᱦᱟᱸᱜ᱾ ᱛᱚ ᱯᱷᱟᱭᱱᱟᱞᱤ ᱥᱮᱴᱮᱨ ᱮᱱᱟᱞᱤᱧ ᱱᱚᱜᱼᱚ ᱱᱟ ᱵᱟᱹᱫᱽ ᱨᱮᱜᱮ᱾ ᱢᱩᱡ ᱟᱲᱟᱜ ᱞᱤᱧ ᱥᱤᱫᱟ ᱱᱤᱛᱚᱜ᱾ ᱟᱨ ᱵᱟᱹᱦᱩ ᱫᱚ ᱱᱚᱜᱼᱚᱭ ᱪᱷᱩᱴᱟᱹᱣ ᱩᱛᱟᱹᱨ ᱮᱱᱟᱭ᱾ ᱟᱨ ᱛᱤᱱᱟᱹᱜ ᱜᱟᱱ ᱢᱮᱱᱟᱜᱼᱟ ᱥᱮ ᱵᱟᱝᱟ, ᱚᱱᱠᱟ ᱧᱮᱞ ᱢᱟ ᱧᱮᱞᱚᱜ ᱠᱟᱱᱟ ᱠᱟᱹᱴᱤᱡ ᱠᱟᱹᱴᱤᱡ ᱜᱮᱭᱟ ᱢᱩᱡ ᱟᱲᱟᱜ ᱫᱚ ᱦᱟᱸᱜ, ᱩᱱᱟᱹᱜ ᱫᱚ ᱟᱹᱣᱨᱤ ᱥᱟᱹᱨᱫᱤᱜᱼᱟ᱾ ᱛᱚ ᱟᱞᱮ ᱦᱚᱸ ᱟᱹᱣᱨᱤ ᱞᱮ ᱡᱚᱢ ᱱᱟᱹᱣᱟᱹᱭᱚᱜᱼᱟ ᱢᱩᱡ ᱟᱲᱟᱜ ᱫᱚ᱾ ᱢᱤᱫ ᱫᱤᱱ ᱛᱤᱱᱟᱹᱜ ᱜᱟᱱ ᱪᱚ ᱵᱟᱹᱦᱩ ᱥᱤᱫ ᱞᱮᱜᱼᱟᱭ, ᱵᱟᱱᱟ ᱦᱚᱲ ᱛᱮᱠᱤᱱ ᱥᱤᱫ ᱞᱮᱫ ᱛᱟᱦᱮᱱᱟ ᱠᱟᱹᱡ ᱫᱷᱟᱨᱟ, ᱛᱚ ᱚᱱᱟ ᱜᱮᱞᱮ ᱡᱚᱢ ᱟᱠᱟᱫ ᱛᱟᱦᱮᱱᱟ᱾ ᱟᱫᱚ ᱫᱤᱫᱤ ᱦᱚᱸ ᱡᱚᱢ ᱥᱟᱱᱟᱭᱮ ᱠᱟᱱᱟ ᱞᱟᱹᱭ ᱟᱠᱟᱫᱼᱟᱭ ᱡᱚᱠᱷᱚᱱ, ᱚᱱᱟ ᱠᱷᱟᱹᱛᱤᱨ ᱦᱟᱸᱜ ᱡᱟᱦᱟᱸ ᱠᱷᱚᱱ ᱜᱮ ᱧᱟᱢ ᱠᱟᱛᱮ ᱮᱢᱟᱭ ᱦᱩᱭᱩᱜᱼᱟ ᱠᱟᱹᱡ ᱫᱷᱟᱨᱟ ᱨᱮᱦᱚᱸ᱾ ᱟᱨ ᱱᱚᱣᱟ ᱫᱚ ᱟᱞᱮᱭᱟᱜ ᱵᱟᱹᱫᱽ ᱫᱚ ᱵᱟᱝ ᱠᱟᱱᱟ ᱦᱟᱸᱜ, ᱦᱚᱲᱟᱜ ᱵᱟᱹᱫᱽ ᱠᱟᱱᱟ᱾ ᱛᱚ ᱱᱚᱰᱮ ᱛᱩᱲᱤ ᱠᱚ ᱢᱮᱱᱟᱜ ᱜᱮᱛᱟ ᱠᱚᱣᱟ, ᱟᱫᱚ ᱛᱩᱲᱤ ᱠᱚᱫᱚ ᱵᱟᱝ ᱞᱮᱵᱮᱫ ᱦᱩᱭᱩᱜᱼᱟ, ᱚᱱᱟ ᱠᱚ ᱧᱮᱞ ᱧᱮᱞ ᱛᱮᱜᱮ ᱦᱟᱸᱜ ᱟᱲᱟᱜ ᱥᱤᱫ ᱦᱩᱭᱩᱜᱼᱟ᱾ ᱧᱟᱢᱚᱜ ᱠᱷᱟᱱ, ᱧᱟᱢ ᱢᱟ ᱧᱟᱢᱚᱜ ᱠᱟᱱ ᱜᱮ ᱠᱟᱹᱡ ᱠᱟᱹᱡ ᱦᱟᱸᱜ᱾ ᱟᱨ ᱛᱤᱱᱟᱹᱜ ᱰᱷᱮᱨ ᱦᱟᱸᱜ ᱞᱤᱧ ᱥᱤᱫ ᱫᱟᱲᱮᱭᱟᱜ ᱠᱟᱱᱟ᱾ ᱴᱷᱤᱠ ᱜᱮᱭᱟ ᱛᱚᱵᱮ, ᱪᱚᱞᱚ ᱥᱤᱫ ᱞᱮᱜᱮ ᱞᱤᱧ᱾ ᱟᱫᱚ ᱤᱧ ᱫᱚ ᱦᱟᱸᱜ ᱵᱟᱹᱧ ᱥᱤᱫᱟ, ᱤᱧ ᱫᱚ ᱢᱩᱡ ᱟᱲᱟᱜ ᱥᱤᱫ ᱠᱚᱫᱚ ᱵᱟᱹᱧ ᱵᱟᱲᱟᱭᱟ, ᱤᱧ ᱫᱚ ᱠᱷᱟᱹᱞᱤ ᱜᱚᱲᱚᱧ ᱦᱮᱡ ᱟᱠᱟᱱᱟ ᱵᱟᱹᱦᱩ ᱱᱚᱛᱮ ᱨᱮ᱾ ᱮᱠᱞᱟᱜ ᱟᱭ ᱛᱚ ᱱᱚᱛᱮ, ᱯᱩᱨᱟᱹ ᱦᱟᱹᱬᱩ ᱠᱚᱠᱚ ᱦᱤᱡᱩᱜ ᱜᱮᱭᱟ ᱠᱚ, ᱦᱟᱹᱛᱤ ᱠᱚᱠᱚ ᱦᱤᱡᱩᱜ ᱜᱮᱭᱟ ᱱᱚᱣᱟ ᱟᱞᱮᱭᱟᱜ ᱥᱩᱨ, ᱱᱚᱣᱟ ᱞᱟᱴᱟ ᱠᱚ ᱟᱹᱰᱤ ᱞᱟᱴᱟ ᱢᱮᱱᱟᱜᱼᱟ ᱥᱮ, ᱟᱫᱚ ᱵᱟᱹᱦᱩᱭ ᱞᱟᱹᱭᱟ ᱮᱠᱞᱟᱜ ᱠᱟᱹᱱᱟᱹᱧ, ᱞᱟᱹᱭᱟ ᱜᱚᱲᱚᱣᱟᱹᱧ ᱢᱮ᱾ ᱟᱫᱚ ᱤᱧ ᱫᱚ ᱟᱲᱟᱜ ᱥᱤᱫ ᱠᱚᱫᱚ ᱵᱟᱹᱧ ᱵᱟᱲᱟᱭᱟ, ᱛᱚ ᱤᱧ ᱫᱚ ᱠᱷᱟᱹᱞᱤ ᱜᱚᱲᱚ ᱜᱤᱧ ᱦᱮᱡ ᱟᱠᱟᱱᱟ, ᱟᱡ ᱜᱚᱲᱚ ᱜᱮ᱾ ᱟᱨ ᱟᱡ ᱜᱮ ᱟᱲᱟᱜ ᱮ ᱥᱤᱫ ᱛᱟᱹᱞᱤᱧᱟ, ᱤᱧ ᱫᱚ ᱱᱚᱛᱮ ᱨᱤᱧ ᱫᱩᱲᱩᱵ ᱠᱚᱜᱼᱟ, ᱦᱚᱨᱦᱚ ᱠᱟᱹᱭᱟᱹᱧ᱾ ᱛᱚ ᱱᱚᱣᱟ ᱵᱟᱹᱫᱽ ᱫᱚ ᱦᱟᱸᱜ ᱟᱞᱮ ᱚᱲᱟᱜ ᱥᱩᱨ ᱨᱮᱱ ᱦᱚᱲᱟᱜ ᱠᱟᱱ ᱜᱮᱭᱟ, ᱜᱚᱲᱚᱢ ᱛᱟᱠᱚᱣᱟᱜ ᱠᱟᱱᱟ ᱱᱚᱣᱟ ᱵᱟᱹᱫᱽ ᱫᱚ ᱦᱟᱸᱜ᱾ ᱟᱫᱚ ᱠᱩᱞᱤ ᱠᱟᱛᱮ ᱜᱮᱞᱤᱧ ᱥᱤᱫᱮᱜᱼᱟ, ᱢᱟᱱᱮ ᱵᱟᱝ ᱠᱩᱞᱤ ᱠᱟᱛᱮᱢ ᱥᱤᱫᱟ ᱵᱟᱠᱷᱟᱱ ᱠᱚ ᱨᱟᱹᱜᱤᱜᱼᱟ ᱥᱮ, ᱟᱱᱠᱷᱟ ᱵᱟᱹᱫᱽ ᱮᱢ ᱵᱚᱞᱚᱱᱟ, ᱦᱚᱲᱟᱜ ᱵᱟᱹᱫᱽ᱾ ᱛᱩᱲᱤ ᱠᱚ ᱢᱮᱱᱟᱜ ᱜᱮᱛᱟ ᱠᱚᱣᱟ, ᱛᱚ ᱚᱱᱟ ᱠᱷᱟᱹᱛᱤᱨ ᱜᱮ ᱟᱹᱞᱤᱧ ᱫᱚ ᱯᱟᱨᱢᱤᱥᱚᱱ ᱫᱚᱞᱤᱧ ᱦᱟᱛᱟᱣ ᱟᱠᱟᱫ ᱜᱮᱭᱟ ᱡᱮ ᱟᱯᱮᱭᱟᱜ ᱵᱟᱹᱫᱽ ᱨᱮ ᱟᱲᱟᱜ ᱞᱤᱧ ᱥᱤᱫᱟ ᱢᱮᱱᱛᱮ᱾ ᱟᱫᱚ ᱠᱩᱞᱤ ᱠᱟᱛᱮᱱ ᱜᱮᱞᱤᱧ ᱥᱤᱫ ᱟᱠᱟᱫᱼᱟ, ᱵᱟᱠᱷᱟᱱ ᱦᱟᱸᱜ ᱵᱤᱱᱟᱹ ᱠᱩᱞᱤ ᱛᱮᱫᱚ ᱵᱟᱝ ᱜᱟᱱᱚᱜᱼᱟ ᱥᱮ, ᱱᱚᱰᱮ ᱛᱩᱲᱤ ᱠᱚ ᱢᱮᱱᱟᱜ ᱛᱟᱠᱚᱣᱟ, ᱵᱟᱠᱷᱟᱱ ᱠᱚ ᱧᱮᱞ, ᱡᱩᱫᱤ ᱥᱟᱺᱜᱤᱧ ᱠᱷᱚᱱ ᱠᱚ ᱧᱮᱞ ᱮᱢᱟᱱ ᱞᱤᱧᱟ, ᱨᱟᱹᱜᱤᱜ ᱟᱠᱚ ᱥᱮ, ᱛᱚ ᱚᱱᱟ ᱠᱷᱟᱹᱛᱤᱨ ᱜᱮ ᱦᱟᱸᱜ ᱠᱩᱞᱤ ᱟᱠᱟᱫ ᱠᱚᱜᱮᱭᱟᱞᱤᱧ ᱥᱤᱫ ᱵᱟᱠᱷᱨᱟ, ᱟᱲᱟᱜ ᱞᱤᱧ ᱥᱤᱫᱟ ᱢᱮᱱᱛᱮ ᱱᱚᱣᱟ ᱵᱟᱹᱫᱽ ᱨᱮ᱾ ᱟᱫᱚ ᱪᱷᱩᱴᱟᱹᱣ ᱟᱠᱟᱱᱟᱭ ᱵᱟᱹᱦᱩ ᱱᱚᱜᱼᱚᱭ᱾ ᱯᱟᱨᱢᱤᱥᱚᱱ ᱦᱟᱛᱟᱣ ᱟᱠᱟᱫ ᱜᱮᱭᱟᱢ ᱥᱮ ᱟᱢ ᱜᱮ? ᱦᱳᱭ᱾ ᱵᱟᱹᱦᱩ ᱜᱮ ᱦᱟᱸᱜ ᱯᱟᱨᱢᱤᱥᱚᱱ ᱮ ᱦᱟᱛᱟᱣ ᱟᱠᱟᱫᱼᱟ ᱱᱚᱣᱟ ᱵᱟᱹᱫᱽ ᱨᱮ ᱟᱲᱟᱜ ᱥᱤᱫ ᱵᱟᱠᱷᱨᱟ ᱫᱚ, ᱤᱧ ᱫᱚ ᱵᱟᱹᱧ ᱵᱟᱲᱟᱭᱟ ᱦᱟᱸᱜ᱾ ᱟᱫᱚ ᱟᱡ ᱮ ᱞᱟᱹᱭ ᱟᱠᱟᱫᱤᱧ ᱛᱤᱧ, ᱤᱧ ᱦᱚᱧ ᱵᱟᱰᱟᱭᱟ ᱡᱮ ᱯᱟᱨᱢᱤᱥᱚᱱ ᱦᱟᱛᱟᱣ ᱟᱠᱟᱱᱟ ᱢᱮᱱᱛᱮ᱾ ᱟᱨ ᱴᱷᱤᱠ ᱜᱮᱭᱟ, ᱥᱤᱫ ᱞᱮᱜᱮ ᱞᱤᱧ ᱛᱚᱵᱮ᱾ ᱟᱲᱟᱜ ᱥᱤᱫ ᱠᱷᱚᱱ ᱫᱚ ᱚᱲᱟᱜ ᱞᱤᱧ ᱦᱮᱡ ᱮᱱᱟ, ᱟᱨ ᱛᱤᱱᱟᱹᱜ ᱟᱲᱟᱜ ᱞᱤᱧ ᱥᱤᱫ ᱠᱮᱫᱼᱟ ᱫᱮᱠᱷᱟᱣ ᱟᱯᱮ ᱠᱟᱹᱱᱟᱹᱧ᱾ ᱱᱚᱜᱼᱚ ᱱᱚᱛᱮ ᱨᱮ ᱢᱮᱱᱟᱜᱼᱟ, ᱢᱤᱫ ᱦᱟᱴᱟᱜ ᱟᱲᱟᱜ ᱞᱤᱧ ᱥᱤᱫ ᱟᱠᱟᱫᱼᱟ, ᱢᱩᱡ ᱟᱲᱟᱜ᱾ ᱤᱧ ᱫᱤᱫᱤ ᱠᱩᱥᱤ ᱜᱚᱫᱚᱜᱼᱟᱭ ᱦᱟᱸᱜ᱾ ᱛᱚ ᱱᱤᱛᱚᱜ ᱢᱤᱫ ᱜᱷᱟᱹᱲᱤᱡ ᱢᱟᱲᱟᱝ ᱜᱮ ᱩᱢ ᱯᱷᱨᱮᱥ ᱵᱟᱲᱟ ᱠᱚᱫᱚ ᱦᱩᱭᱮᱱᱟ, ᱟᱨ ᱱᱤᱛᱚᱜ ᱱᱚᱛᱮ ᱨᱮ ᱯᱤᱴᱷᱟᱹ ᱵᱮᱱᱟᱣ ᱪᱷᱩᱴᱟᱹᱣ ᱟᱠᱟᱱᱟ ᱵᱟᱹᱦᱩ᱾ ᱯᱟᱛᱲᱟ ᱯᱤᱴᱷᱟᱹ, ᱡᱤᱞ ᱯᱤᱴᱷᱟᱹ᱾ ᱟᱨ ᱱᱚᱛᱮ ᱨᱮ ᱵᱮᱴᱟ ᱢᱮᱱᱟᱭᱟ, ᱡᱟᱹᱯᱤᱫ ᱟᱠᱟᱫ ᱱᱩᱭ ᱫᱚ, ᱥᱮ ᱠᱚᱭᱚᱜ ᱟᱠᱟᱫ? ᱮ ᱵᱮᱴᱟ, ᱳᱭ, ᱳᱭ᱾ ᱟᱢ ᱫᱚ ᱥᱟᱨᱟ ᱜᱷᱟᱹᱲᱤᱡ ᱡᱟᱹᱯᱤᱫᱟᱢ, ᱦᱮᱸ ᱥᱮ? ᱯᱤᱴᱷᱟᱹ ᱵᱟᱝ ᱡᱚᱢ ᱥᱟᱱᱟᱭᱮᱫ ᱢᱮᱭᱟ? ᱱᱚᱛᱮ ᱨᱮ ᱵᱮᱱᱟᱣᱮᱫ ᱫᱚᱭ ᱢᱟ᱾ ᱦᱮᱸ᱾ ᱟᱨ ᱱᱚᱣᱟ ᱯᱤᱴᱷᱟᱹ ᱫᱚ ᱦᱟᱸᱜ ᱫᱤᱫᱤ ᱵᱟᱠᱷᱨᱟ ᱜᱮ ᱵᱮᱱᱟᱣ ᱦᱩᱭᱩᱜ ᱠᱟᱱᱟ᱾ ᱟᱨ ᱯᱤᱴᱷᱟᱹ ᱡᱚᱢ ᱥᱟᱱᱟᱭᱮ ᱠᱟᱱᱟ ᱞᱟᱹᱭᱮᱫᱼᱟᱭ᱾ ᱚᱸᱰᱮ ᱦᱚᱸ ᱯᱤᱴᱷᱟᱹ ᱫᱚ ᱵᱮᱱᱟᱣ ᱠᱟᱛᱮ ᱠᱤᱱ ᱡᱚᱢ ᱫᱟᱲᱮᱭᱟᱜ ᱜᱮᱭᱟ᱾ ᱟᱫᱚᱭ ᱞᱟᱹᱭᱮᱫᱼᱟ, ᱱᱚᱰᱮᱱᱟᱜ ᱚᱲᱟᱜ ᱨᱮᱱᱟᱜ ᱯᱤᱴᱷᱟᱹ ᱞᱟᱹᱭᱮᱫᱼᱟᱭ ᱵᱮᱱᱟᱣ ᱛᱮ ᱟᱹᱜᱩᱣᱟᱹᱧ ᱯᱮ ᱞᱟᱹᱭᱮᱫᱼᱟᱭ ᱤᱧ ᱫᱚ᱾ ᱟᱫᱚ ᱚᱱᱟ ᱠᱷᱟᱹᱛᱤᱨ ᱜᱮ ᱦᱟᱸᱜ ᱱᱚᱰᱮᱱᱟᱜ ᱚᱲᱟᱜ ᱨᱮᱱᱟᱜ ᱥᱯᱮᱥᱟᱞ ᱯᱤᱴᱷᱟᱹ ᱦᱟᱸᱜ ᱥᱟᱦᱟᱱ ᱛᱮ ᱤᱥᱤᱱᱟᱜ ᱡᱚᱢ ᱥᱟᱱᱟᱭᱮ ᱠᱟᱱᱟ, ᱵᱟᱠᱷᱟᱱ ᱚᱸᱰᱮ ᱦᱚᱸ ᱯᱤᱴᱷᱟᱹ ᱵᱮᱱᱟᱣ ᱢᱟ ᱜᱟᱱᱚᱜ ᱜᱮᱭᱟ᱾ ᱟᱫᱚ ᱞᱟᱹᱭᱮᱫᱼᱟᱭ, ᱚᱲᱟᱜ ᱨᱮᱱᱟᱜ ᱯᱤᱴᱷᱟᱹ ᱟᱹᱜᱩᱣᱟᱹᱧ ᱯᱮ ᱞᱟᱹᱭᱮᱫᱼᱟᱭ, ᱤᱧ ᱫᱚ ᱚᱲᱟᱜ ᱨᱮᱱᱟᱜ ᱡᱚᱢ ᱥᱟᱱᱟᱧ ᱠᱟᱱᱟ᱾ ᱟᱫᱚ ᱚᱱᱟ ᱵᱟᱠᱷᱨᱟ ᱜᱮ ᱱᱤᱛᱚᱜ ᱯᱤᱴᱷᱟᱹ ᱫᱚ ᱦᱟᱸᱜ ᱵᱮᱱᱟᱜ ᱠᱟᱱᱟ᱾ ᱪᱚᱞᱚ ᱵᱮᱴᱟ, ᱟᱢ ᱫᱚ ᱵᱟᱹᱜᱤᱭᱟᱢ ᱠᱟᱱ ᱫᱚᱠᱚ᱾ ᱵᱟᱵᱟ ᱛᱟᱹᱠᱤᱱ, ᱦᱟᱲᱟᱢ ᱵᱟᱵᱟ ᱛᱟᱹᱠᱤᱱ ᱟᱨ ᱟᱭᱳ ᱛᱟᱹᱠᱤᱱ, ᱵᱩᱰᱷᱤ ᱟᱭᱳ ᱛᱟᱹᱠᱤᱱ ᱵᱟᱹᱜᱤᱭᱟᱢ ᱠᱟᱱ ᱫᱚᱠᱤᱱ᱾ ᱪᱚᱞᱚ, ᱵᱮᱜᱽ ᱠᱚ ᱥᱟᱵ ᱯᱮ᱾ ᱡᱷᱚᱞᱟ ᱵᱟᱢ ᱛᱩᱞ ᱫᱟᱲᱮᱭᱟᱜ ᱠᱟᱱᱟ? ᱫᱤᱯᱤᱞ ᱢᱮ, ᱫᱤᱯᱤᱞ᱾ ᱟᱨ ᱡᱷᱤ ᱱᱤᱛᱚᱜ ᱜᱮ ᱦᱮᱡ ᱟᱠᱟᱱᱟᱭ᱾ ᱡᱷᱤ ᱫᱚ ᱫᱮᱡ ᱦᱚᱴᱚ ᱵᱟᱠᱷᱨᱟ, ᱱᱩᱭ ᱫᱚ ᱠᱚᱭᱚᱜ ᱦᱚᱴᱚ᱾ ᱠᱚᱭᱚᱜ ᱦᱚᱴᱚ ᱠᱚ ᱠᱟᱹᱱᱟᱹᱧ᱾ ᱟᱫᱚ ᱟᱞᱮ ᱚᱲᱟᱜ ᱤᱧ ᱪᱟᱞᱟᱜᱼᱟ ᱤᱧ ᱫᱚ ᱚᱱᱛᱮ ᱛᱚᱨᱟ ᱜᱮ᱾ ᱡᱷᱤ ᱛᱟᱠᱚ ᱚᱲᱟᱜ ᱫᱚ ᱦᱟᱱᱟ ᱤᱭᱟᱹ ᱠᱚᱫᱚ ᱥᱚᱲᱚᱠ ᱯᱟᱨᱚᱢ ᱠᱷᱟᱱ ᱜᱮ ᱟᱠᱚ ᱚᱲᱟᱜ᱾ ᱟᱫᱚ ᱞᱟᱹᱭ ᱫᱮᱡ ᱦᱚᱴᱚ ᱠᱟᱹᱠᱤᱱᱟᱹᱧ, ᱚᱱᱟ ᱠᱷᱟᱹᱛᱤᱨ ᱦᱮᱡ ᱟᱠᱟᱱᱟ ᱡᱷᱤ ᱫᱚ᱾ ᱱᱤᱛᱚᱜ ᱜᱮ ᱥᱮᱴᱮᱨ ᱟᱠᱟᱱᱟᱭ᱾ ᱥᱮᱴᱮᱨ ᱟᱠᱟᱱᱟᱹᱧ ᱟᱨ ᱤᱧ ᱨᱩᱣᱟᱹᱲ ᱠᱟᱱᱟ᱾ ᱦᱮᱸ᱾ ᱪᱮᱫ ᱟᱢ ᱫᱚ ᱵᱟᱝᱟ? ᱟᱞᱮ ᱞᱮ ᱜᱟᱞᱢᱟᱨᱟᱜ ᱠᱟᱱᱟ᱾ ᱵᱟᱥ ᱥᱴᱮᱱᱰ ᱞᱮ ᱥᱮᱴᱮᱨ ᱮᱱᱟ ᱟᱨ ᱜᱟᱹᱰᱤ ᱫᱚ ᱟᱹᱣᱨᱤ ᱦᱤᱡᱩᱜᱼᱟ ᱦᱟᱸᱜ, ᱜᱟᱹᱰᱤ ᱛᱤᱨᱮ ᱦᱤᱡᱩᱜ ᱠᱟᱱᱟ᱾ ᱵᱟᱥ ᱛᱟᱺᱜᱤ ᱨᱮ ᱢᱮᱱᱟᱜ ᱞᱮᱭᱟ᱾ ᱟᱨ ᱱᱚᱛᱮ ᱠᱷᱚᱱᱟᱜ ᱯᱩᱨᱟᱹ ᱥᱤᱛᱩᱝ ᱵᱟᱡᱟᱜ ᱠᱟᱱᱟ ᱟᱨ ᱜᱟᱹᱰᱤ ᱫᱚ ᱱᱚᱛᱮ ᱠᱷᱚᱱᱟᱜ ᱦᱤᱡᱩᱜᱼᱟ ᱦᱟᱸᱜ᱾ ᱯᱮᱭᱟ ᱡᱷᱚᱞᱟ ᱛᱟᱹᱠᱤᱱ᱾ ᱱᱚᱣᱟ ᱨᱮ ᱥᱟᱢᱟᱱ ᱠᱚ ᱢᱮᱱᱟᱜᱼᱟ, ᱟᱨ ᱱᱚᱣᱟ ᱨᱮ ᱞᱩᱜᱽᱲᱤ ᱠᱚ, ᱟᱨ ᱱᱚᱣᱟ ᱨᱮᱫᱚ ᱪᱮᱫ ᱢᱮᱱᱟᱜᱼᱟ? ᱚᱱᱟ ᱫᱚ ᱯᱤᱴᱷᱟᱹ᱾ ᱟᱨ ᱯᱤᱴᱷᱟᱹ, ᱱᱚᱣᱟ ᱨᱮᱫᱚ ᱥᱟᱢᱟᱱ ᱢᱮᱱᱟᱜᱼᱟ, ᱡᱤᱞ ᱯᱤᱴᱷᱟᱹ᱾ ᱡᱤᱞ ᱯᱤᱴᱷᱟᱹ ᱠᱚ ᱠᱩᱢᱵᱽᱲᱩ ᱦᱚᱪᱚᱭᱟ᱾ ᱡᱤᱞ ᱯᱤᱴᱷᱟᱹ ᱠᱚᱵᱤᱱ ᱠᱩᱢᱵᱽᱲᱩ ᱦᱚᱪᱚᱭᱟ ᱜᱟᱹᱰᱤ ᱨᱮ, ᱥᱤᱵᱤᱞ ᱜᱮ ᱥᱚᱣᱟ ᱵᱟᱠᱷᱟᱱ᱾ ᱦᱟᱱᱟ ᱫᱚ ᱡᱟᱢᱟᱭ ᱠᱩᱢᱵᱽᱲᱩ ᱦᱚᱪᱚ᱾ ᱦᱳᱭ᱾ ᱥᱟᱹᱨᱩ ᱠᱚ᱾ ᱜᱟᱹᱰᱤ ᱨᱮ ᱥᱤᱵᱤᱞ ᱜᱮ ᱥᱚᱣᱟ ᱯᱤᱴᱷᱟᱹ ᱫᱚ᱾ ᱴᱷᱤᱠᱟᱹ ᱫᱚᱠᱚ ᱴᱷᱤᱠᱟᱹᱭ ᱜᱮᱭᱟ᱾ ᱴᱷᱤᱠᱟᱹ ᱫᱚᱠᱚ ᱴᱷᱤᱠᱟᱹᱭ ᱜᱮᱭᱟ ᱦᱟᱸᱜ, ᱜᱟᱹᱰᱤ ᱨᱮ ᱦᱟᱸᱜ ᱡᱤᱞ ᱯᱤᱴᱷᱟᱹ ᱥᱚ ᱠᱟᱱ ᱜᱮᱭᱟ ᱱᱤᱛᱚᱜ ᱦᱚᱸ᱾ ᱥᱤᱵᱤᱞ ᱥᱤᱵᱤᱞ ᱜᱮ ᱥᱚ ᱦᱤᱡᱩᱜ ᱠᱟᱱ ᱜᱮᱭᱟ᱾ ᱦᱳᱭ᱾ ᱜᱟᱹᱰᱤ ᱨᱮ ᱦᱟᱸᱜ ᱪᱟᱞᱟᱣ ᱞᱮᱠᱷᱟᱱ ᱡᱤᱞ ᱯᱤᱴᱷᱟᱹ ᱞᱟᱹᱭᱟ ᱠᱚ, ᱚᱠᱚᱭ ᱪᱚ ᱡᱤᱞ ᱯᱤᱴᱷᱟᱹ ᱠᱚ ᱤᱫᱤᱭᱟ᱾ ᱛᱟᱞᱮ ᱯᱤᱴᱷᱟᱹ᱾ ᱡᱤᱞ ᱯᱤᱴᱷᱟᱹ ᱫᱚ ᱥᱚ ᱜᱮᱭᱟ᱾ ᱱᱚᱣᱟ ᱡᱷᱚᱞᱟ ᱨᱮ ᱡᱤᱞ ᱯᱤᱴᱷᱟᱹ ᱢᱮᱱᱟᱜᱼᱟ᱾ ᱵᱟᱥ ᱥᱮᱴᱮᱨ ᱮᱱᱟ᱾ ᱱᱚᱣᱟ ᱠᱚ ᱵᱟᱨᱤᱯᱟᱫᱟ᱾ ᱵᱟᱹᱲᱤᱡ ᱠᱮᱫᱟ, ᱵᱟᱹᱲᱤᱡ ᱠᱮᱫᱟ᱾ ᱚᱱᱟ ᱫᱚ ᱵᱩᱡᱩᱨᱚᱜᱼᱟ ᱥᱮ ᱪᱮᱫ? ᱚᱱᱮ ᱚᱱᱟ ᱦᱚᱛᱚᱫ ᱠᱚ ᱢᱮᱱᱟᱜᱼᱟ, ᱚᱱᱟ ᱫᱚ ᱤᱭᱟᱹ ᱱᱟᱦᱟᱜ, ᱚᱱᱟ ᱵᱮᱜᱽ ᱥᱟᱢᱵᱟᱣ ᱵᱤᱱ, ᱵᱮᱜᱽ, ᱵᱮᱜᱽ ᱦᱮᱱᱟᱜ᱾ ᱴᱷᱤᱠ ᱧᱟᱢᱚᱜ ᱠᱟᱱᱟ ᱥᱮ ᱵᱟᱝᱟ? ᱧᱟᱢᱚᱜᱼᱟ, ᱦᱟᱱᱛᱮ ᱧᱟᱢᱚᱜᱼᱟ᱾ ᱦᱳᱭ᱾ ᱟᱨ ᱡᱷᱤ ᱫᱚ ᱱᱤᱛᱚᱜ ᱫᱚ ᱚᱲᱟᱜ ᱮ ᱨᱩᱣᱟᱹᱲᱟ, ᱫᱮᱡ ᱦᱚᱴᱚ ᱠᱟᱜ ᱠᱤᱱᱟ ᱤᱧ ᱵᱟᱵᱟ ᱛᱟᱹᱠᱤᱱ ᱫᱚ᱾ ᱟᱨ ᱚᱲᱟᱜ ᱪᱟᱞᱟᱜ ᱤᱧ ᱢᱮᱛᱟᱭ ᱠᱟᱱᱟ, ᱱᱟᱛᱮ ᱱᱤᱛᱚᱜ ᱚᱲᱟᱜ ᱥᱮᱱ ᱢᱟ ᱵᱟᱭ ᱪᱟᱞᱟᱜ ᱞᱮᱜᱼᱟ᱾ ᱟᱫᱚ ᱵᱚᱭᱦᱟ ᱫᱚ ᱞᱟᱹᱭ ᱠᱟᱫᱤᱧ ᱟᱨ ᱟᱞᱮ ᱚᱲᱟᱜ ᱢᱟ ᱱᱚᱜᱼᱚ ᱱᱚᱛᱮ, ᱟᱨ ᱡᱷᱤ ᱛᱟᱠᱚ ᱚᱲᱟᱜ ᱫᱚ ᱱᱟᱜᱼᱟ ᱱᱚᱛᱮ ᱥᱚᱲᱚᱠ ᱯᱟᱨᱚᱢ ᱱᱚᱣᱟ ᱫᱷᱟᱨᱮ᱾ ᱚᱱᱟ ᱠᱷᱟᱹᱛᱤᱨ ᱥᱚᱸᱜᱮ ᱥᱩᱨ ᱥᱩᱨ ᱞᱚᱜᱚᱱ ᱞᱚᱜᱚᱱᱮ ᱦᱤᱡᱩᱜᱼᱟ, ᱚᱱᱟ ᱠᱷᱟᱹᱛᱤᱨ ᱡᱷᱤ ᱫᱚ᱾ ᱟᱭᱳ ᱛᱟᱹᱠᱤᱱ ᱫᱮᱡ ᱦᱚᱴᱚ ᱠᱟᱜ ᱠᱤᱱᱟᱞᱤᱧ, ᱟᱨ ᱱᱤᱛᱚᱜ ᱫᱚ ᱚᱲᱟᱜ ᱥᱮᱴᱮᱨ ᱦᱩᱭᱱᱟ, ᱨᱩᱣᱟᱹᱲ ᱦᱩᱭᱱᱟ᱾ ᱱᱚᱣᱟ ᱫᱚ ᱤᱧ ᱵᱟᱠᱷᱨᱟ ᱯᱤᱴᱷᱟᱹ᱾ ᱟᱫᱚ ᱫᱮ ᱡᱟᱦᱟᱱᱟᱜ ᱡᱚᱢᱟᱜ ᱤᱢᱟᱹᱧ ᱢᱮ, ᱤᱭᱟᱹ ᱫᱚ ᱦᱟᱴᱟᱜ ᱨᱮᱫᱚ ᱵᱟᱠᱚ ᱡᱚᱢ ᱫᱚ᱾ ᱨᱚᱝᱜᱚ ᱨᱚᱝᱜᱚ ᱯᱤᱴᱷᱟᱹ ᱪᱮᱫ ᱞᱮᱠᱟ ᱨᱚᱝᱜᱚ ᱟᱠᱟᱱᱟ᱾ ᱴᱷᱤᱠ ᱜᱮᱭᱟ ᱛᱚᱵᱮ᱾ ᱡᱤᱞ ᱫᱚ ᱵᱟᱹᱪᱩᱜ ᱟᱹᱱᱤᱡ, ᱚᱱᱟᱛᱮ ᱨᱚᱝᱜᱚ ᱟᱠᱟᱱᱟ᱾ ᱢᱟᱱᱮ ᱪᱷᱚᱴᱤ ᱞᱮ ᱯᱤᱴᱷᱟᱹ ᱞᱮᱫ ᱛᱟᱦᱮᱱᱟ, ᱟᱨ ᱯᱮᱭᱟ ᱫᱚᱠᱤᱱ ᱤᱫᱤ ᱠᱮᱜᱼᱟ, ᱟᱨ ᱯᱮᱭᱟ ᱫᱚ ᱟᱞᱮ ᱵᱟᱠᱷᱨᱟ ᱱᱚᱰᱮ᱾ ᱟᱨ ᱱᱚᱜᱼᱚᱭ ᱱᱤᱱᱟᱹᱜ ᱥᱟᱨᱮᱡ ᱟᱠᱟᱱᱟ ᱤᱧ ᱵᱟᱠᱷᱨᱟ ᱱᱚᱣᱟ ᱫᱚ ᱦᱟᱸᱜ᱾ ᱟᱨ ᱴᱷᱤᱠ ᱜᱮᱭᱟ ᱛᱚᱵᱮ, ᱯᱤᱴᱷᱟᱹ ᱡᱚᱢ ᱦᱩᱭᱩᱜᱼᱟ ᱱᱤᱛᱚᱜ ᱫᱚ᱾ ᱟᱨ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱟᱜ ᱠᱟᱱᱟ᱾ ᱟᱨ ᱵᱷᱤᱰᱤᱭᱳ ᱡᱩᱫᱤ ᱯᱮ ᱠᱩᱥᱤᱭᱟᱜᱼᱟ, ᱞᱟᱭᱤᱠ ᱛᱟᱵᱚᱱ ᱯᱮ, ᱟᱨ ᱪᱮᱱᱮᱞ ᱨᱮ ᱡᱟᱦᱟᱸᱭ ᱠᱚ ᱡᱩᱫᱤ ᱯᱮ ᱱᱟᱣᱟ ᱜᱮ ᱛᱟᱵᱚᱱᱟ, ᱪᱮᱱᱮᱞ ᱛᱟᱵᱚᱱ ᱥᱟᱵᱥᱠᱨᱟᱭᱤᱵ ᱯᱮ᱾ ᱟᱨ ᱟᱹᱰᱤ ᱫᱤᱱ ᱯᱚᱨᱮ ᱵᱷᱤᱰᱤᱭᱳ ᱵᱮᱱᱟᱣ ᱦᱩᱭᱩᱜ ᱠᱟᱱᱟ, ᱚᱱᱠᱟ ᱰᱮᱞᱤ ᱢᱟ ᱵᱟᱝ ᱵᱮᱱᱟᱣ ᱵᱟᱲᱟ ᱦᱩᱭᱩᱜ ᱠᱟᱱᱟ, ᱛᱚ ᱚᱱᱠᱟ ᱜᱮ ᱡᱟᱦᱟᱸ ᱛᱤᱥ ᱠᱚᱨᱮ ᱴᱟᱭᱤᱢ ᱠᱚ ᱧᱟᱢᱚᱜ ᱠᱷᱟᱱ ᱵᱷᱤᱰᱤᱭᱳ ᱵᱮᱱᱟᱣ ᱦᱩᱭᱩᱜᱼᱟ, ᱟᱨ ᱰᱮᱞᱤ ᱠᱚᱫᱚ ᱵᱟᱹᱧ ᱵᱮᱱᱟᱣ ᱫᱟᱲᱮᱭᱟᱜ ᱠᱟᱱᱟ᱾ ᱴᱷᱤᱠ ᱜᱮᱭᱟ, ᱵᱟᱭ ᱵᱟᱭ, ᱡᱚᱦᱟᱨ ᱜᱮ᱾